ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱬᱟ ᱟᱨ ᱜᱩᱡᱟᱹ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱚᱢᱟᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱡᱩᱜᱽ ᱨᱮ ᱦᱟᱸᱥᱫᱟ ᱠᱷᱩᱸᱴ ᱨᱮᱱ ᱵᱟᱨ ᱵᱚᱭᱦᱟ ᱠᱤᱱ ᱛᱟᱦᱮᱸ ᱠᱟᱱᱟ᱾ ᱩᱱᱠᱤᱱᱟᱜ ᱧᱩᱛᱩᱢ ᱫᱚ ᱠᱟᱬᱟ ᱟᱨ ᱜᱩᱡᱟᱹ᱾ ᱩᱱᱠᱤᱱ ᱫᱚ ᱟᱹᱰᱤ ᱵᱩᱫᱽᱫᱷᱤᱢᱟᱱ ᱦᱚᱲ ᱠᱤᱱ ᱛᱟᱦᱮᱸ ᱠᱟᱱᱟ᱾ ᱚᱱᱟ ᱡᱚᱠᱷᱮᱱ ᱫᱤᱥᱚᱢ ᱨᱮᱱ ᱠᱩᱲᱤᱫ ᱨᱮᱭᱟᱜ ᱟᱹᱰᱤ ᱵᱟᱜᱟᱭ ᱦᱩᱭ ᱞᱮᱱᱟ᱾ ᱢᱤᱫᱴᱟᱝ ᱫᱟᱨᱮ ᱨᱮ ᱠᱩᱲᱤᱫ ᱠᱤᱱ ᱦᱚᱯᱚᱱ ᱞᱮᱫ ᱠᱚ ᱛᱟᱦᱮᱸ ᱠᱟᱱᱟ ᱟᱨ ᱩᱱᱠᱤᱱ ᱠᱩᱲᱤᱫ ᱫᱚ ᱦᱚᱲ ᱜᱤᱫᱽᱨᱟᱹ ᱟᱹᱰᱤ ᱵᱟᱹᱲᱤᱡ ᱠᱤᱱ ᱟᱹᱛᱠᱤᱨᱮᱫ ᱠᱚ ᱛᱟᱦᱮᱸ᱾ ᱚᱱᱟᱛᱮ ᱫᱤᱥᱚᱢ ᱦᱚᱲ ᱟᱹᱰᱤ ᱠᱚ ᱵᱚᱛᱚᱨ ᱞᱮᱱᱟ᱾ ᱟᱫᱚ ᱩᱱᱨᱮ ᱫᱤᱥᱚᱢ ᱦᱚᱲ ᱠᱚ ᱢᱮᱱ ᱠᱮᱫᱟ, "ᱱᱩᱠᱤᱱ ᱠᱩᱲᱤᱫ ᱫᱚ ᱪᱤᱠᱟᱹ ᱛᱮᱵᱚᱱ ᱜᱚᱡ ᱠᱤᱱᱟ?" ᱟᱫᱚ ᱫᱤᱥᱚᱢ ᱦᱚᱲ ᱨᱤᱡᱷᱟᱹᱣᱮᱱ ᱛᱮ ᱨᱟᱡᱽ ᱴᱷᱮᱱ ᱠᱚ ᱪᱟᱞᱟᱣ ᱮᱱᱟ᱾ ᱟᱫᱚ ᱨᱟᱡᱽ ᱠᱚ ᱢᱮᱛᱟ ᱫᱮᱭᱟ, "ᱫᱮ, ᱩᱱᱠᱤᱱ ᱠᱩᱲᱤᱫ ᱫᱚ ᱪᱤᱠᱟᱹ ᱛᱮᱵᱚᱱ ᱜᱚᱡ ᱠᱤᱱᱟ? ᱫᱤᱥᱚᱢ ᱠᱤᱱ ᱩᱡᱟᱹᱲ ᱠᱮᱫ ᱫᱚ᱾ ᱢᱟ, ᱱᱚᱣᱟ ᱨᱮᱭᱟᱜ ᱪᱮᱫ ᱮᱢ ᱢᱮᱱᱮᱫ ᱛᱟᱵᱚᱱᱟ? ᱟᱨ ᱵᱟᱝᱠᱷᱟᱱ ᱟᱞᱮ ᱫᱚ ᱱᱚᱣᱟ ᱫᱤᱥᱚᱢ ᱨᱮ ᱚᱦᱚᱞᱮ ᱛᱟᱦᱮᱸ ᱠᱚᱜᱼᱟ᱾ ᱡᱚᱛᱚ ᱦᱚᱲ ᱢᱤᱫ ᱢᱤᱫ ᱛᱮ ᱱᱚᱣᱟ ᱫᱤᱥᱚᱢ ᱠᱷᱚᱱ ᱞᱮ ᱫᱟᱹᱲᱟ᱾" ᱟᱫᱚ ᱨᱟᱡᱽ ᱮ ᱢᱮᱱ ᱠᱮᱫᱟ, "ᱦᱟᱯᱮ, ᱟᱞᱚᱯᱮ ᱫᱟᱹᱲᱟ, ᱟᱫᱚ ᱵᱚᱱ ᱜᱚᱡ ᱜᱮᱞᱟ ᱠᱤᱱᱟ᱾ ᱡᱩᱫᱤ ᱵᱟᱵᱚᱱ ᱜᱚᱡ ᱫᱟᱲᱮᱭᱟᱠᱤᱱ ᱠᱷᱟᱱ ᱟᱫᱚ ᱯᱮ ᱫᱟᱹᱲᱟ᱾" ᱟᱫᱚ ᱨᱟᱡᱽ ᱮ ᱢᱮᱱ ᱠᱮᱫᱟ, "ᱢᱟ, ᱩᱱᱠᱤᱱ ᱠᱩᱲᱤ ᱡᱟᱦᱟᱸᱭ ᱯᱮ ᱜᱚᱡ ᱫᱟᱲᱮᱭᱟᱠᱤᱱ ᱠᱷᱟᱱ ᱢᱤᱫ ᱱᱟᱠᱷᱟ ᱫᱤᱥᱚᱢᱤᱧ ᱮᱢᱟ ᱯᱮᱭᱟ᱾" ᱟᱫᱚ ᱨᱟᱡᱽ ᱚᱱᱠᱟᱭ ᱦᱩᱠᱩᱢ ᱠᱮᱫ ᱠᱷᱟᱱ ᱩᱱᱠᱤᱱ ᱠᱩᱲᱤ ᱜᱚᱡ ᱠᱤᱱ ᱞᱟᱹᱜᱤᱫ ᱦᱚᱲ ᱠᱚ ᱫᱷᱩᱨᱟᱹᱣ ᱮᱱᱟ᱾ ᱟᱨ ᱩᱱᱠᱤᱱ ᱠᱩᱲᱤ ᱫᱚ ᱦᱚᱲᱟᱜ ᱟᱬᱜᱚᱢ ᱟᱨ ᱱᱟᱦᱮᱞ ᱠᱤᱱ ᱛᱩᱠᱟᱹ ᱟᱠᱟᱫ ᱛᱟᱦᱮᱸ ᱠᱟᱱᱟ᱾ ᱚᱱᱟᱛᱮ ᱛᱩᱧ ᱠᱤᱱ ᱨᱮᱦᱚᱸ ᱩᱱᱠᱤᱱ ᱫᱚ ᱵᱟᱝᱠᱤᱱ ᱛᱩᱧ ᱧᱟᱢ ᱫᱟᱲᱮᱭᱟᱠᱤᱱ ᱠᱟᱱ ᱛᱟᱦᱮᱸᱫ᱾ ᱟᱫᱚ ᱥᱟᱱᱟᱢ ᱦᱚᱲ ᱠᱚ ᱛᱩᱧ ᱵᱷᱟᱜᱟᱣ ᱮᱱ ᱠᱷᱟᱱ ᱢᱩᱪᱟᱹᱫ ᱨᱮ ᱠᱟᱬᱟ ᱟᱨ ᱜᱩᱡᱟᱹ ᱠᱤᱱ ᱢᱮᱱ ᱠᱮᱫᱟ, "ᱥᱟᱱᱟᱢ ᱦᱚᱲ ᱯᱮ ᱛᱩᱧ ᱵᱷᱟᱜᱟᱣ ᱮᱱ ᱠᱷᱟᱱ ᱟᱹᱞᱤᱧ ᱟᱲᱟᱜ ᱟᱹᱞᱤᱧ ᱯᱮ᱾" ᱟᱫᱚ ᱩᱱᱨᱮ ᱠᱟᱬᱟ ᱟᱨ ᱜᱩᱡᱟᱹ ᱠᱚ ᱟᱲᱟᱜ ᱟᱫ ᱠᱤᱱᱟ᱾ ᱟᱫᱚ ᱩᱱᱠᱤᱱ ᱫᱚ ᱟᱴᱟ ᱠᱤᱱ ᱵᱟᱹᱭᱥᱟᱹᱣ ᱠᱮᱫᱟ ᱟᱨ ᱩᱱᱠᱤᱱ ᱠᱩᱲᱤᱫ ᱫᱚ ᱦᱚᱯᱚᱱ ᱠᱤᱱ ᱟᱡ ᱟᱠᱚ ᱡᱚᱠᱷᱮᱱ ᱛᱩᱠᱟᱹ ᱴᱷᱮᱱ ᱠᱤᱱ ᱦᱮᱡ ᱮᱱᱟ, ᱩᱱ ᱡᱚᱠᱷᱮᱱ ᱟᱬᱜᱚᱢ ᱵᱷᱩᱜᱟᱹᱜ ᱠᱷᱚᱱ ᱠᱤᱱ ᱛᱩᱧ ᱞᱮᱫ ᱠᱤᱱᱟ ᱟᱨ ᱵᱟᱱᱟᱨ ᱠᱩᱲᱤᱫ ᱠᱤᱱ ᱛᱩᱧ ᱧᱩᱨ ᱜᱚᱫ ᱠᱮᱫ ᱠᱤᱱᱟ᱾ ᱟᱫᱚ ᱩᱱᱠᱤᱱ ᱠᱩᱲᱤᱫ ᱫᱚ ᱜᱟᱝᱜᱤ ᱡᱟᱢᱤᱱ ᱡᱷᱟᱨᱱᱟ ᱨᱮᱠᱤᱱ ᱧᱩᱨᱦᱟᱹᱭᱮᱱᱟ ᱟᱨ ᱚᱱᱟ ᱧᱩᱨᱦᱟᱹ ᱞᱮᱱ ᱴᱷᱮᱱ ᱫᱚ ᱟᱹᱰᱤ ᱢᱟᱨᱟᱝ ᱴᱷᱟᱭ ᱠᱤᱱ ᱯᱟᱥᱠᱟ ᱜᱟᱰᱟ ᱠᱮᱫᱟ᱾ ᱟᱫᱚ ᱠᱤᱱ ᱜᱚᱡ ᱮᱱ ᱠᱷᱟᱱ ᱫᱚ ᱨᱟᱡᱽ ᱴᱷᱮᱱ ᱠᱤᱱ ᱜᱚᱜ ᱟᱹᱜᱩ ᱠᱮᱫ ᱠᱤᱱᱟ᱾ ᱟᱨ ᱩᱱᱤ ᱨᱟᱡᱽ ᱫᱚ ᱫᱤᱥᱚᱢ ᱦᱚᱲᱮ ᱢᱟᱜᱟᱣ ᱠᱮᱫ ᱠᱚᱣᱟ᱾ ᱩᱱᱨᱮ ᱢᱤᱫ ᱱᱟᱠᱷᱟ ᱫᱤᱥᱚᱢᱮ ᱮᱢᱟᱜ ᱠᱤᱱᱟ ᱟᱨ ᱚᱱᱮ ᱠᱩᱲᱤᱫ ᱠᱤᱱ ᱯᱟᱥᱠᱟ ᱜᱟᱰᱟ ᱞᱮᱫ ᱴᱷᱮᱱ ᱫᱚ ᱢᱟᱨᱟᱝ ᱩᱛᱟᱹᱨ ᱢᱤᱫᱴᱟᱝ ᱰᱷᱟᱯ ᱠᱚ ᱵᱮᱱᱟᱣ ᱠᱮᱫᱟ᱾ ᱚᱱᱟ ᱰᱷᱟᱯ ᱫᱚ ᱩᱱᱠᱤᱱ ᱜᱮ ᱢᱟᱹᱱ ᱠᱚ ᱮᱢᱟᱫ ᱠᱤᱱᱟ᱾ ᱟᱫᱚ ᱩᱱᱠᱤᱱ ᱠᱟᱬᱟ ᱟᱨ ᱜᱩᱡᱟᱹ ᱫᱚ ᱚᱱᱟ ᱠᱚᱠᱤᱱ ᱧᱟᱢᱟᱱ ᱠᱷᱟᱱ ᱫᱚ ᱟᱹᱰᱤ ᱠᱤᱱ ᱨᱟᱹᱥᱠᱟᱹᱭᱮᱱᱟ᱾ ᱟᱫᱚ ᱩᱱᱠᱤᱱ ᱠᱟᱬᱟ ᱟᱨ ᱜᱩᱡᱟᱹ ᱫᱚ ᱚᱱᱟ ᱵᱤᱨ ᱠᱚᱨᱮ ᱜᱮᱠᱤᱱ ᱛᱟᱦᱮᱱᱟ᱾ ᱮᱢᱟᱱ ᱛᱮᱭᱟᱜ ᱵᱤᱨ ᱨᱮᱭᱟᱜ ᱯᱟᱲᱟ ᱦᱩᱲᱤ ᱠᱚᱠᱤᱱ ᱫᱩᱜᱽᱢᱟᱹ ᱵᱟᱲᱟ ᱡᱚᱝᱟ ᱟᱨ ᱢᱤᱫᱴᱟᱝ ᱫᱷᱤᱨᱤ ᱫᱟᱸᱫᱮ ᱨᱮᱠᱤᱱ ᱡᱟᱭᱜᱟᱜ ᱠᱟᱱ ᱛᱟᱦᱮᱸ ᱠᱟᱱᱟ᱾ ᱟᱹᱭᱩᱵ ᱡᱚᱠᱷᱮᱱ ᱫᱚ ᱚᱸᱰᱮ ᱜᱮᱠᱤᱱ ᱫᱟᱜ ᱢᱟᱹᱰᱤ ᱡᱚᱝᱟ ᱟᱨ ᱟᱹᱛ ᱟᱥᱮᱨ ᱦᱚᱸ ᱚᱸᱰᱮ ᱜᱮᱠᱤᱱ ᱨᱟᱯᱟᱜ ᱵᱟᱲᱟ ᱡᱚᱝᱟ᱾ ᱟᱫᱚ ᱛᱟᱦᱮᱱ ᱛᱟᱦᱮᱱ ᱛᱮ ᱠᱩᱞ ᱫᱚᱭ ᱪᱤᱭᱟᱹ ᱠᱮᱫ ᱠᱤᱱᱟ᱾ ᱢᱤᱫ ᱫᱤᱱ ᱫᱚ ᱟᱹᱛ ᱟᱥᱮᱨ ᱠᱤᱱ ᱨᱟᱯᱟᱜ ᱠᱟᱱ ᱡᱚᱠᱷᱮᱱ ᱜᱮ ᱩᱱᱤ ᱠᱩᱞ ᱫᱚᱭ ᱪᱟᱞᱟᱣ ᱜᱚᱫ ᱮᱱᱟ᱾ ᱟᱫᱚᱭ ᱢᱮᱛᱟ ᱠᱤᱱ ᱠᱟᱱᱟ, "ᱦᱮᱸᱫᱟᱭᱟ, ᱪᱮᱫ ᱵᱤᱱ ᱨᱟᱯᱟᱜᱮᱫ ᱠᱟᱱᱟ? ᱫᱮᱱ, ᱤᱧ ᱦᱚᱸ ᱤᱢᱟᱹᱧ ᱵᱮᱱ, ᱟᱨ ᱵᱟᱝᱠᱷᱟᱱᱤᱧ ᱡᱚᱢ ᱵᱤᱱᱟ᱾" ᱟᱫᱚ ᱟᱹᱛ ᱟᱥᱮᱨ ᱨᱟᱯᱟᱜ ᱠᱟᱛᱮ ᱟᱹᱠᱤᱱ ᱜᱮᱠᱤᱱ ᱡᱚᱢᱟ ᱟᱨ ᱚᱱᱟ ᱠᱚᱭᱞᱟ ᱠᱚᱫᱚ ᱩᱱᱤ ᱠᱩᱞ ᱠᱤᱱ ᱪᱟᱯᱟᱫ ᱩᱰᱩᱠ ᱜᱚᱫ ᱟᱭᱟ᱾ ᱠᱷᱟᱱ ᱜᱮ ᱠᱷᱟᱹᱭᱩᱨ ᱠᱷᱟᱹᱭᱩᱨᱮ ᱡᱚᱢ ᱜᱚᱫᱟ, ᱟᱨᱦᱚᱸ ᱚᱠᱟ ᱫᱚ ᱵᱮᱥᱟᱜ ᱠᱤᱱ ᱪᱟᱯᱟᱫ ᱛᱩᱫ ᱜᱚᱫ ᱟᱭᱟ᱾ ᱟᱫᱚ ᱩᱱᱤ ᱦᱚᱸ ᱡᱚᱢ ᱯᱟᱹᱨᱠᱟᱹᱣᱮᱱ ᱠᱷᱟᱱ ᱫᱚ ᱩᱴᱷᱟᱹᱣ ᱜᱮ ᱵᱟᱭ ᱩᱴᱷᱟᱹᱜ ᱠᱟᱱᱟ᱾ ᱟᱫᱚ ᱠᱤᱱ ᱢᱮᱱ ᱠᱮᱫᱟ, "ᱫᱷᱩᱨ ᱨᱮ, ᱵᱟᱭ ᱪᱟᱞᱟᱜ ᱠᱟᱱ ᱫᱚ, ᱯᱟᱪᱮᱫ ᱡᱚᱢ ᱞᱟᱝ, ᱪᱤᱠᱟᱹᱛᱮ ᱱᱩᱭ ᱫᱚᱞᱟᱝ ᱞᱟᱜᱟᱭᱮᱭᱟ?" ᱠᱷᱟᱱ ᱜᱮ ᱜᱩᱡᱟᱹ ᱫᱚᱭ ᱪᱷᱩᱴᱟᱹᱣ ᱜᱚᱫ ᱮᱱᱛᱮ, ᱫᱟᱹᱲ ᱪᱟᱞᱟᱣ ᱜᱚᱫ ᱮᱱᱛᱮ ᱪᱟᱴᱵᱚᱞ ᱨᱮᱭ ᱥᱟᱵ ᱜᱚᱫ ᱠᱮᱫᱮ ᱛᱮ ᱪᱩᱨᱤ ᱢᱟᱨᱮᱭ ᱯᱮᱴᱮᱨ ᱠᱮᱫ ᱛᱟᱭᱟ᱾ ᱯᱮᱴᱮᱨ ᱛᱚᱯᱟᱜ ᱠᱮᱫ ᱛᱟᱭ ᱠᱷᱟᱱ ᱜᱮ ᱩᱱᱤ ᱠᱩᱞ ᱫᱚᱭ ᱟᱸᱰᱨᱟᱣ ᱜᱚᱫ ᱮᱱᱛᱮ ᱫᱟᱹᱲ ᱠᱮᱫᱟᱭ᱾ ᱟᱫᱚ ᱩᱱᱠᱤᱱ ᱠᱟᱬᱟ ᱟᱨ ᱜᱩᱡᱟᱹ ᱫᱚ ᱚᱱᱟ ᱪᱟᱴᱵᱚᱞ ᱫᱚ ᱨᱟᱯᱟᱜ ᱠᱟᱛᱮ ᱠᱤᱱ ᱡᱚᱢ ᱠᱮᱫᱟ᱾ ᱟᱫᱚ ᱪᱮᱫ ᱵᱟᱝ ᱥᱮ ᱟᱹᱰᱤ ᱵᱟᱹᱲᱤᱡ ᱥᱤᱵᱤᱞ ᱠᱮᱫ ᱠᱤᱱᱟ᱾ ᱟᱫᱚ ᱠᱤᱱ ᱢᱮᱱ ᱠᱮᱫᱟ, "ᱠᱩᱞ ᱡᱤᱞ ᱫᱚ ᱟᱹᱰᱤ ᱥᱤᱵᱤᱞ ᱠᱟᱱᱟ, ᱫᱮᱞᱟ ᱞᱟᱝ ᱥᱮᱸᱫᱽᱨᱟ ᱜᱚᱡᱮᱭᱟ᱾" ᱵᱟᱱᱟ ᱦᱚᱲ ᱠᱤᱱ ᱡᱷᱩᱠᱮᱱ ᱛᱮ ᱥᱮᱸᱫᱽᱨᱟ ᱠᱤᱱ ᱯᱚᱨᱛᱚᱱ ᱠᱮᱫᱟ᱾ ᱠᱷᱟᱱ ᱜᱮᱠᱤᱱ ᱥᱮᱸᱫᱽᱨᱟ ᱧᱟᱢ ᱠᱮᱫᱮ ᱛᱮ ᱞᱟᱜᱟ ᱠᱤᱱ ᱞᱟᱜᱟ ᱠᱮᱫᱮᱭᱟ, ᱥᱮ ᱰᱤᱜᱽᱞᱟᱹ ᱰᱤᱜᱽᱞᱤ ᱠᱤᱱ ᱞᱟᱜᱟ ᱠᱮᱫᱮᱭᱟ ᱟᱨ ᱠᱤᱱ ᱜᱚᱡ ᱠᱮᱫᱮᱭᱟ᱾ ᱟᱫᱚ ᱥᱮᱸᱜᱮᱞ ᱡᱩᱞ ᱠᱟᱛᱮ ᱠᱤᱱ ᱨᱚ ᱠᱮᱫᱮᱭᱟ ᱟᱨ ᱚᱸᱰᱮ ᱜᱮᱠᱤᱱ ᱨᱟᱯᱟᱜ ᱡᱚᱢ ᱠᱮᱫᱮᱭᱟ᱾ ᱟᱫᱚ ᱤᱱᱟᱹ ᱡᱤᱞ ᱠᱚᱛᱮ ᱜᱮᱠᱤᱱ ᱡᱚᱢ ᱵᱤᱭᱮᱱ ᱠᱷᱟᱱ ᱞᱟᱡ ᱛᱮᱫ ᱫᱚ ᱵᱟᱝᱠᱤᱱ ᱡᱚᱢ ᱞᱮᱫᱟ᱾ ᱠᱟᱬᱟ ᱫᱚᱭ ᱢᱮᱱ ᱮᱫᱟ, "ᱞᱟᱡ ᱛᱮᱫ ᱦᱚᱸᱞᱟᱝ ᱡᱚᱢᱟ", ᱟᱨ ᱜᱩᱡᱟᱹ ᱫᱚᱭ ᱢᱮᱱ ᱮᱫᱟ, "ᱵᱟᱝ᱾" ᱠᱷᱟᱱ ᱜᱮ ᱠᱟᱬᱟ ᱫᱚᱭ ᱜᱚᱜ ᱠᱮᱫ ᱛᱟᱹᱠᱤᱱᱟ᱾ ᱟᱫᱚ ᱚᱸᱰᱮ ᱠᱷᱚᱱ ᱠᱤᱱ ᱪᱟᱞᱟᱣ ᱮᱱᱟ᱾ ᱟᱫᱚ ᱦᱚᱨ ᱫᱷᱟᱨᱮ ᱨᱮ ᱢᱤᱫᱴᱟᱝ ᱵᱟᱲᱮ ᱫᱟᱨᱮ ᱩᱢᱩᱞ ᱨᱮᱠᱤᱱ ᱫᱩᱲᱩᱵ ᱟᱠᱟᱱ ᱛᱟᱦᱮᱸ ᱠᱟᱱᱟ᱾ ᱟᱨ ᱚᱱᱟ ᱥᱮᱫ ᱛᱮᱜᱮ ᱚᱠᱟᱨᱮᱱ ᱨᱟᱡᱽᱵᱟᱹᱨᱭᱟᱹᱛ ᱠᱚᱪᱚ ᱠᱚ ᱪᱟᱞᱟᱜ ᱠᱟᱱᱟ᱾ ᱟᱫᱚ ᱩᱱᱠᱩ ᱠᱤᱱ ᱧᱮᱞ ᱠᱮᱫ ᱠᱚ ᱠᱷᱟᱱ ᱚᱱᱟ ᱵᱟᱲᱮ ᱫᱟᱨᱮ ᱛᱮᱠᱤᱱ ᱫᱮᱡ ᱮᱱᱟ ᱟᱨ ᱚᱱᱟ ᱠᱩᱞ ᱞᱟᱡ ᱦᱚᱸᱠᱤᱱ ᱨᱟᱠᱟᱵ ᱛᱚᱨᱟ ᱠᱮᱫᱟ᱾ ᱠᱷᱟᱱ ᱜᱮ ᱩᱱᱠᱩ ᱵᱟᱹᱨᱭᱟᱹᱛ ᱠᱚᱦᱚᱸ ᱚᱱᱟ ᱫᱟᱨᱮ ᱵᱩᱴᱟᱹ ᱨᱮᱜᱮ ᱠᱚ ᱫᱩᱲᱩᱵ ᱡᱟᱣᱨᱟᱭᱮᱱᱟ ᱟᱨ ᱟᱫᱚᱢ ᱠᱚᱫᱚ ᱠᱚ ᱜᱤᱛᱤᱡ ᱮᱱᱟ᱾ ᱟᱫᱚ ᱨᱟᱡᱽ ᱦᱚᱸ ᱠᱷᱩᱲᱠᱩᱲᱤ ᱠᱷᱚᱱ ᱩᱰᱩᱠ ᱮᱱᱛᱮ ᱩᱱᱤ ᱦᱚᱸ ᱚᱱᱟ ᱫᱟᱨᱮ ᱩᱢᱩᱞ ᱨᱮᱜᱮ ᱜᱤᱛᱤᱡ ᱮᱱᱟ᱾ ᱟᱫᱚ ᱩᱱᱤ ᱠᱟᱬᱟ ᱫᱚᱭ ᱢᱮᱱ ᱮᱫᱟ, "ᱦᱮᱸᱫᱟᱭᱟ ᱜᱩᱡᱟᱹ, ᱞᱟᱡ ᱛᱮᱫ ᱫᱩᱧ ᱧᱩᱨ ᱜᱚᱫ ᱠᱟᱜᱼᱟ ᱥᱮ?" ᱟᱫᱚ ᱜᱩᱡᱟᱹᱭ ᱢᱮᱱ ᱮᱫᱟ, "ᱟᱞᱚᱭᱟ, ᱵᱟᱝᱠᱷᱟᱱ ᱱᱟᱦᱟᱜ ᱠᱚ ᱥᱟᱵ ᱞᱟᱝᱟ᱾" ᱟᱫᱚ ᱠᱟᱬᱟᱭ ᱢᱮᱱ ᱮᱫᱟ, "ᱮᱭᱟ, ᱦᱚᱵᱚᱨ ᱦᱚᱵᱚᱨ ᱛᱤᱧ ᱞᱟᱸᱜᱟᱭᱮᱱ ᱫᱚ᱾" ᱟᱨᱦᱚᱸᱭ ᱢᱮᱛᱟᱭ ᱠᱟᱱᱟ, "ᱟᱞᱚᱭᱟ, ᱥᱟᱵ ᱠᱮᱞᱟᱝᱟ ᱠᱚ᱾" ᱟᱫᱚᱭ ᱦᱚᱵᱚᱨ ᱞᱟᱸᱜᱟᱭᱮᱱ ᱠᱷᱟᱱ ᱫᱚ ᱧᱩᱨ ᱜᱚᱫ ᱠᱮᱫᱟ᱾ ᱟᱫᱚ ᱚᱱᱟ ᱠᱩᱞ ᱞᱟᱡ ᱫᱚ ᱮᱠᱟᱞᱛᱮ ᱩᱱᱤ ᱨᱟᱡᱟᱣᱟᱜ ᱞᱟᱡ ᱨᱮᱜᱮ ᱧᱩᱨᱦᱟᱹ ᱜᱚᱫ ᱮᱱᱟ᱾ ᱟᱫᱚ ᱡᱷᱚᱛᱚ ᱵᱟᱹᱨᱭᱟᱹᱛ ᱠᱚᱠᱚ ᱵᱚᱛᱚᱨᱮᱱ ᱛᱮ ᱟᱹᱰᱤ ᱡᱳᱨ ᱛᱮᱠᱚ ᱠᱤᱠᱭᱟᱹᱣ ᱠᱮᱫᱟ, "ᱨᱟᱡᱟᱨ ᱯᱮᱴ ᱵᱷᱚᱥᱠᱟᱭᱞᱳ ᱨᱮ, ᱨᱟᱡᱟᱨ ᱯᱮᱴ ᱵᱷᱚᱥᱠᱟᱭᱞᱳ ᱨᱮ᱾" ᱚᱱᱠᱟ ᱢᱮᱱ ᱠᱟᱛᱮ ᱡᱷᱚᱛᱚ ᱵᱟᱹᱨᱭᱟᱹᱛ ᱠᱚ ᱟᱨ ᱰᱚᱢ ᱠᱟᱦᱟᱲ ᱠᱚ ᱢᱤᱫ ᱢᱤᱫ ᱛᱮᱠᱚ ᱫᱟᱹᱲ ᱠᱮᱫᱟ᱾ ᱡᱷᱚᱛᱚ ᱟᱥᱵᱟᱵ ᱠᱚ ᱧᱤᱨ ᱵᱟᱹᱜᱤᱭᱟᱫᱟ᱾ ᱟᱨᱦᱚᱸ ᱛᱷᱚᱲᱟ ᱥᱟᱺᱜᱤᱧ ᱧᱚᱜ ᱠᱟᱛᱮ ᱫᱚᱠᱚ ᱢᱮᱱ ᱠᱮᱫᱟ, "ᱫᱷᱩᱨ ᱨᱮ, ᱡᱷᱚᱛᱚ ᱟᱥᱵᱟᱵ ᱵᱚᱱ ᱧᱤᱨ ᱵᱟᱹᱜᱤᱭᱟᱜ ᱫᱚ, ᱱᱚᱝᱠᱟ ᱛᱮᱫᱚ ᱪᱤᱠᱟᱹᱛᱮ ᱵᱟᱹᱨᱭᱟᱹᱛ ᱫᱚᱵᱚᱱ ᱪᱟᱞᱟᱜᱼᱟ? ᱫᱮᱞᱟ ᱵᱚᱱ ᱨᱩᱣᱟᱹᱲ ᱠᱟᱛᱮ ᱵᱚᱱ ᱧᱮᱞᱮᱭᱟ, ᱪᱤᱠᱟᱹᱛᱮ ᱞᱟᱡ ᱫᱚ ᱩᱰᱩᱠᱮᱱ ᱛᱟᱭᱟ ᱥᱮ ᱪᱤᱞᱤ ᱱᱚᱝᱠᱟ ᱠᱮᱫ ᱵᱚᱱᱟ? ᱫᱮᱞᱟ ᱵᱚᱱ ᱨᱩᱣᱟᱹᱲ ᱠᱟᱛᱮ ᱵᱚᱱ ᱧᱮᱞ ᱞᱮᱜᱮ᱾" ᱚᱱᱠᱟ ᱢᱚᱱᱮ ᱛᱮᱠᱚ ᱦᱩᱫᱤᱥ ᱮᱫᱟ ᱟᱨ ᱠᱚ ᱜᱟᱞᱢᱟᱨᱟᱣ ᱠᱟᱱᱟ᱾ ᱱᱩᱠᱤᱱ ᱠᱟᱬᱟ ᱟᱨ ᱜᱩᱡᱟᱹ ᱫᱚ ᱫᱟᱨᱮ ᱠᱷᱚᱱ ᱟᱬᱜᱚᱭᱮᱱ ᱛᱮ ᱠᱤᱪᱨᱤᱡ ᱠᱚ ᱥᱮ ᱵᱷᱟᱜᱮ ᱵᱷᱟᱜᱮ ᱡᱤᱱᱤᱥ ᱫᱚ ᱡᱷᱚᱛᱚ ᱠᱤᱱ ᱦᱟᱢᱮᱴ ᱟᱱᱟ ᱟᱨ ᱫᱟᱨᱮ ᱛᱮᱠᱤᱱ ᱨᱟᱠᱟᱵ ᱠᱮᱫᱟ᱾ ᱩᱱᱤ ᱠᱟᱬᱟ ᱫᱚ ᱚᱱᱟ ᱰᱷᱳᱞ ᱦᱚᱸᱭ ᱨᱟᱠᱟᱵ ᱠᱮᱫᱟ᱾ ᱚᱱᱟ ᱰᱷᱳᱞ ᱫᱚ ᱢᱤᱫ ᱥᱮᱱᱮ ᱵᱷᱩᱜᱟᱹᱜ ᱠᱮᱫᱟ ᱦᱚᱯᱚᱱ ᱦᱚᱯᱚᱱ᱾ ᱚᱱᱟ ᱫᱟᱨᱮ ᱨᱮᱜᱮ ᱧᱮᱞᱮ ᱠᱚ ᱛᱟᱦᱮᱸ ᱠᱟᱱᱟ᱾ ᱟᱫᱚ ᱩᱱᱠᱩ ᱧᱮᱞᱮ ᱫᱚ ᱢᱤᱫ ᱢᱤᱫ ᱛᱮ ᱡᱷᱚᱛᱚ ᱚᱱᱟ ᱰᱷᱳᱞ ᱨᱮ ᱵᱷᱚᱨᱟᱣ ᱠᱮᱫ ᱠᱚᱣᱟ᱾ ᱟᱫᱚ ᱩᱱᱠᱩ ᱵᱟᱹᱨᱭᱟᱹᱛ ᱯᱷᱟᱹᱫ ᱠᱚ ᱦᱮᱡ ᱮᱱᱟ᱾ ᱟᱫᱚ ᱠᱚ ᱧᱮᱞ ᱠᱮᱫ ᱠᱤᱱ ᱫᱚᱠᱤᱱ ᱦᱚᱲ ᱠᱟᱱᱟ ᱟᱨ ᱩᱱᱠᱤᱱ ᱠᱚ ᱢᱮᱛᱟ ᱠᱤᱱ ᱠᱟᱱᱟ, "ᱟᱞᱮ ᱨᱮᱱ ᱨᱟᱡᱽ ᱪᱮᱫᱟᱜ ᱵᱤᱱ ᱵᱮᱢᱟᱱᱚᱛ ᱠᱮᱫᱮᱭᱟ? ᱟᱹᱵᱤᱱ ᱫᱚᱞᱮ ᱜᱚᱡ ᱵᱤᱱᱟ᱾" ᱟᱫᱚ ᱠᱤᱱ ᱢᱮᱱ ᱠᱮᱫᱟ, "ᱢᱟ ᱮᱱᱛᱮ ᱯᱮ ᱜᱚᱡ ᱫᱟᱲᱮᱭᱟᱞᱤᱧ ᱠᱷᱟᱱ, ᱮᱠ ᱫᱚ ᱟᱹᱞᱤᱧ ᱯᱮ ᱜᱚᱡ ᱞᱤᱧ, ᱮᱠ ᱫᱚ ᱟᱯᱮ ᱞᱤᱧ ᱜᱚᱡ ᱯᱮ᱾" ᱟᱫᱚ ᱚᱱᱠᱟ ᱠᱤᱱ ᱢᱮᱱ ᱠᱮᱫ ᱠᱷᱟᱱ ᱞᱟᱹᱲᱦᱟᱹᱭ ᱠᱚ ᱮᱦᱚᱵ ᱠᱮᱫᱟ᱾ ᱠᱷᱟᱱ ᱜᱮ ᱵᱟᱱᱫᱩᱠ ᱛᱮᱠᱚ ᱴᱷᱩᱭᱮᱫ ᱠᱤᱱᱟ, ᱢᱮᱱᱠᱷᱟᱱ ᱵᱟᱝ ᱜᱮᱠᱚ ᱴᱷᱩ ᱧᱟᱢ ᱫᱟᱲᱮᱭᱟᱠᱤᱱ ᱠᱟᱱᱟ᱾ ᱟᱫᱚ ᱴᱷᱩ ᱴᱷᱩ ᱛᱮᱠᱚ ᱞᱟᱸᱜᱟᱭᱮᱱᱟ, ᱵᱟᱝ ᱜᱮᱠᱚ ᱴᱷᱩ ᱡᱚᱥ ᱫᱟᱲᱮᱭᱟᱠᱤᱱ ᱠᱟᱱᱟ᱾ ᱥᱟᱱᱟᱢ ᱜᱩᱞᱤ ᱫᱟᱹᱨᱩ ᱪᱟᱵᱟᱭᱮᱱ ᱛᱟᱠᱚᱣᱟ᱾ ᱟᱫᱚ ᱩᱱᱨᱮ ᱩᱱᱠᱤᱱ ᱠᱤᱱ ᱢᱮᱱ ᱠᱮᱫᱟ, "ᱪᱮᱞᱮ, ᱱᱤᱛᱚᱜ ᱫᱚ ᱟᱹᱞᱤᱧ ᱯᱮ ᱟᱲᱟᱜ ᱟᱹᱞᱤᱧᱟ?" ᱟᱫᱚ ᱠᱚ ᱵᱮᱸᱜᱮᱫ ᱵᱟᱲᱟ ᱟᱹᱠᱤᱱ ᱠᱟᱱ ᱫᱚ ᱢᱤᱫᱴᱟᱝ ᱰᱷᱳᱞ ᱪᱷᱟᱰᱟ ᱪᱮᱫ ᱦᱚᱸ ᱵᱟᱹᱱᱩᱜ ᱛᱟᱹᱠᱤᱱᱟ᱾ ᱠᱷᱟᱱ ᱜᱮᱠᱚ ᱢᱮᱱ ᱠᱮᱫᱟ, "ᱢᱟᱞᱮ ᱟᱲᱟᱜ ᱟᱹᱵᱤᱱ ᱠᱟᱱᱟ᱾" ᱟᱫᱚ ᱰᱷᱳᱞ ᱠᱤᱱ ᱨᱩ ᱜᱚᱫ ᱠᱮᱫᱟ ᱟᱨ ᱠᱤᱱ ᱢᱮᱱᱮᱫᱟ, "ᱞᱚᱲᱚ ᱵᱟᱪᱷᱟ, ᱞᱚᱲᱚ ᱵᱟᱪᱷᱟ᱾" ᱟᱫᱚ ᱩᱱᱠᱩ ᱧᱮᱞᱮ ᱫᱚ ᱚᱱᱟ ᱰᱷᱳᱞ ᱠᱷᱚᱱ ᱠᱚ ᱩᱰᱟᱹᱣ ᱛᱩᱫ ᱜᱚᱫ ᱮᱱᱛᱮ ᱩᱱᱠᱩ ᱵᱟᱹᱨᱭᱟᱹᱛ ᱠᱚᱫᱚ ᱛᱚᱲ ᱠᱚ ᱛᱚᱲ ᱠᱮᱫ ᱠᱚᱣᱟ ᱥᱮ᱾ ᱟᱫᱚ ᱩᱱᱠᱩ ᱵᱟᱹᱨᱭᱟᱹᱛ ᱠᱚᱫᱚ ᱠᱚ ᱫᱟᱹᱲ ᱛᱟᱵ ᱠᱮᱫᱟ᱾ ᱞᱟᱜᱟ ᱞᱟᱜᱟ ᱛᱮᱠᱚ ᱛᱚᱲ ᱠᱮᱫ ᱠᱚᱣᱟ᱾ ᱜᱷᱩᱨᱭᱟᱹ ᱩᱱᱠᱩ ᱵᱟᱹᱨᱭᱟᱹᱛ ᱠᱚᱫᱚ ᱵᱟᱝ ᱠᱚ ᱨᱩᱣᱟᱹᱲ ᱞᱮᱱᱟ᱾ ᱡᱟᱦᱟᱸ ᱛᱤᱱᱟᱹᱜ ᱟᱥᱵᱟᱵ ᱛᱟᱦᱮᱸ ᱠᱟᱱ ᱛᱟᱠᱚᱣᱟ, ᱚᱱᱟ ᱠᱚᱫᱚ ᱱᱩᱠᱤᱱᱟᱜ ᱜᱮ ᱦᱩᱭᱮᱱ ᱛᱟᱹᱠᱤᱱᱟ᱾ ᱚᱱᱟ ᱠᱚ ᱟᱥᱵᱟᱵ ᱠᱤᱱ ᱧᱟᱢᱟᱱ ᱠᱷᱟᱱ ᱢᱟᱨᱟᱝ ᱨᱟᱡᱽ ᱠᱚ ᱧᱩᱛᱩᱢ ᱠᱮᱫ ᱠᱤᱱᱟ ᱟᱨ ᱟᱹᱠᱤᱱᱟᱜ ᱚᱲᱟᱜ ᱨᱮᱠᱤᱱ ᱛᱟᱦᱮᱸᱭᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾